ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱱᱚᱜᱼᱚᱭ ᱱᱤᱛᱚᱜ ᱡᱟᱦᱟᱸ ᱵᱷᱤᱰᱤᱭᱳᱧ ᱩᱫᱩᱜ ᱟᱵᱚᱱ ᱠᱟᱱᱟ, ᱚᱱᱟ ᱫᱚ ᱥᱤᱢ ᱨᱮᱱᱟᱜ ᱜᱮ ᱟᱨᱠᱤ᱾ ᱦᱳᱭ, ᱟᱵᱚ ᱫᱚ ᱥᱤᱢ ᱫᱚᱵᱚᱱ ᱟᱹᱥᱩᱞ ᱠᱚᱜᱮᱭᱟ, ᱥᱤᱢ ᱦᱚᱸᱵᱚᱱ ᱞᱟᱹᱠᱛᱤᱭᱟᱠᱚ ᱜᱮᱭᱟ, ᱟᱨ ᱵᱚᱸᱜᱟ ᱵᱩᱨᱩ ᱠᱟᱹᱢᱤ ᱠᱚᱨᱮ ᱦᱚᱸᱵᱚᱱ ᱞᱟᱜᱟᱣ ᱠᱚᱜᱮᱭᱟ, ᱟᱨ ᱯᱮᱲᱟ ᱯᱟᱹᱦᱲᱟᱹ ᱦᱤᱨᱤ ᱠᱚ ᱦᱮᱡ ᱞᱮᱱᱠᱷᱟᱱ ᱩᱱᱠᱩ ᱦᱚᱸ ᱥᱤᱢ ᱠᱚᱫᱚ ᱵᱚᱱ ᱜᱚᱡ ᱟᱠᱚ ᱜᱮᱭᱟ᱾ ᱟᱫᱚ ᱱᱚᱰᱮ ᱫᱚ ᱯᱩᱱ ᱨᱚᱠᱚᱢ ᱥᱤᱢ ᱵᱚᱱ ᱧᱮᱞᱮᱫ ᱠᱚᱣᱟ ᱟᱨᱠᱤ᱾ ᱱᱩᱜᱼᱩᱭ ᱱᱩᱭ ᱫᱚ ᱟᱨᱟᱜ ᱥᱤᱢ ᱥᱟᱺᱰᱤ ᱠᱟᱱᱟᱭ᱾ ᱱᱩᱭ ᱦᱚᱸ ᱟᱵᱚ ᱫᱚ ᱟᱨᱟᱜ ᱥᱤᱢ ᱥᱟᱺᱰᱤ ᱫᱚ ᱵᱚᱸᱜᱟ ᱵᱩᱨᱩ ᱠᱟᱹᱢᱤ ᱨᱮᱦᱚᱸ ᱵᱚᱱ ᱞᱟᱜᱟᱣ ᱫᱟᱲᱮ ᱟᱠᱚ ᱜᱮᱭᱟ ᱟᱨ ᱵᱚᱱ ᱞᱟᱜᱟᱣᱮᱫ ᱠᱚᱜᱮᱭᱟ᱾ ᱦᱳᱭ, ᱟᱫᱚ ᱩᱱᱠᱩ ᱠᱚᱣᱟᱜ ᱫᱳᱪᱳᱜ ᱠᱚ ᱥᱮ ᱱᱚᱣᱟ ᱡᱟᱸᱜᱟ ᱠᱚᱨᱮ ᱪᱳᱴ ᱠᱚ ᱥᱮ ᱤᱞ ᱠᱚ ᱵᱷᱟᱜᱮ ᱛᱟᱦᱮᱱ ᱛᱟᱠᱚ ᱢᱟ, ᱚᱱᱠᱟᱱ ᱠᱚᱜᱮ ᱞᱟᱹᱠᱛᱤ ᱫᱚ᱾ ᱱᱩᱜᱼᱩᱭ ᱱᱤᱛᱚᱜ ᱵᱚᱱ ᱧᱮᱞᱮ ᱠᱟᱱᱟ, ᱱᱩᱭ ᱫᱚ ᱦᱮᱲᱟᱜ ᱠᱟᱞᱚᱴ ᱵᱚᱱ ᱢᱮᱱ ᱫᱟᱲᱮᱭᱟᱭᱟ᱾ ᱦᱳᱭ, ᱟᱫᱚ ᱱᱩᱭ ᱦᱮᱲᱟᱜ ᱠᱟᱞᱚᱴ ᱫᱚ, ᱱᱩᱭ ᱦᱚᱸ ᱟᱵᱚ ᱫᱚ ᱵᱚᱸᱜᱟ ᱵᱩᱨᱩ ᱠᱟᱹᱢᱤ ᱨᱮᱵᱚᱱ ᱞᱟᱜᱟᱣ ᱫᱟᱲᱮᱭᱟᱭᱟ ᱥᱮᱵᱚᱱ ᱞᱟᱜᱟᱣᱮᱫ ᱠᱚᱜᱮᱭᱟ᱾ ᱟᱪᱪᱷᱟ, ᱱᱩᱜᱼᱩᱭ ᱱᱚᱰᱮ ᱢᱤᱫᱴᱟᱝ ᱢᱮᱱᱟᱭᱟ ᱯᱩᱸᱰ ᱢᱮᱥᱟ ᱦᱮᱸᱫᱮ᱾ ᱟᱫᱚ ᱱᱩᱭ ᱫᱚ ᱦᱟᱸᱜ ᱞᱟᱹᱭ ᱞᱮᱠᱷᱟᱱ ᱫᱚ ᱟᱫᱚ ᱵᱟᱨᱚ ᱵᱩᱱᱤᱭᱟᱹ ᱦᱚᱸ ᱞᱟᱹᱭ ᱜᱟᱱᱚᱜᱼᱟ ᱟᱨᱠᱤ᱾ ᱟᱨ ᱦᱟᱹᱱᱤ ᱢᱤᱫᱴᱟᱝ ᱮ ᱪᱟᱞᱟᱜ ᱠᱟᱱᱟ, ᱩᱱᱤ ᱫᱚ ᱯᱩᱸᱰ ᱠᱟᱞᱚᱴ ᱠᱟᱱᱟᱭ᱾ ᱦᱳᱭ, ᱟᱫᱚ ᱯᱩᱸᱰ ᱠᱟᱞᱚᱴ ᱦᱚᱸ ᱟᱵᱚᱣᱟᱜ ᱫᱚ ᱟᱹᱥᱩᱞ ᱨᱮᱱᱟᱜ ᱞᱟᱹᱠᱛᱤ ᱢᱮᱱᱟᱜᱼᱟ, ᱪᱮᱫᱟᱜ ᱥᱮ ᱯᱩᱸᱰ ᱠᱟᱞᱚᱴ ᱠᱷᱚᱱ ᱜᱮ ᱟᱵᱚᱨᱮᱱ ᱯᱩᱸᱰ ᱥᱟᱺᱰᱤ ᱦᱚᱸᱠᱚ ᱥᱤᱨᱡᱟᱹᱜ ᱛᱟᱵᱚᱱᱟ᱾ ᱟᱫᱚ ᱦᱳᱭ, ᱟᱫᱚ ᱱᱤᱛᱚᱜ ᱫᱚ ᱦᱟᱸᱜ ᱯᱩᱸᱰ ᱥᱟᱺᱰᱤ ᱫᱚ ᱱᱚᱣᱟ ᱫᱷᱟᱨᱟ ᱫᱷᱟᱨᱮ ᱠᱚᱨᱮ ᱫᱚ ᱵᱟᱹᱱᱩᱜ ᱠᱚᱛᱮ ᱵᱟᱹᱧ ᱩᱫᱩᱜ ᱫᱟᱲᱮᱭᱟᱵᱚᱱ ᱠᱟᱱᱟ᱾ ᱛᱚ ᱵᱟᱠᱷᱟᱱ ᱟᱵᱚ ᱦᱚᱸ ᱯᱩᱸᱰ ᱥᱟᱺᱰᱤ ᱫᱚ ᱦᱟᱸᱜ ᱵᱚᱱ ᱞᱟᱜᱟᱣ ᱜᱮᱭᱟ᱾ ᱟᱨ ᱯᱩᱸᱰ ᱥᱟᱺᱰᱤ ᱫᱚ ᱥᱟᱱᱟᱢ ᱜᱮᱵᱚᱱ ᱵᱟᱰᱟᱭ ᱜᱮᱭᱟ, ᱩᱱᱤ ᱫᱚ ᱢᱟᱨᱟᱝ ᱵᱩᱨᱩ ᱜᱮ ᱠᱩᱥᱤ ᱠᱟᱛᱮ ᱟᱛᱟᱝ ᱮᱭᱟᱭ ᱟᱨᱠᱤ᱾ ᱦᱳᱭ, ᱟᱫᱚ ᱱᱩᱠᱤᱱ ᱱᱚᱰᱮ ᱫᱚ ᱦᱟᱸᱜ ᱟᱨᱟᱜ ᱥᱤᱢ ᱥᱟᱺᱰᱤ ᱟᱨ ᱱᱩᱭ ᱦᱮᱲᱟᱜ ᱠᱟᱞᱚᱴ ᱜᱮ ᱱᱩᱠᱤᱱ ᱫᱚ ᱱᱚᱰᱮ ᱡᱩᱨᱤ ᱢᱮᱱᱟᱜ ᱠᱤᱱᱟ᱾ ᱛᱚ ᱚᱱᱠᱟᱜᱮ ᱥᱤᱢ ᱠᱚᱫᱚ ᱵᱚᱱ ᱟᱹᱥᱩᱞ ᱠᱚᱜᱮ ᱢᱟ, ᱠᱟᱨᱚᱱ ᱟᱵᱚ ᱫᱚ ᱥᱤᱢ ᱫᱚ ᱢᱟᱱᱮ ᱢᱮᱱ ᱞᱮᱠᱷᱟᱱ ᱫᱚ ᱥᱟᱱᱟᱢ ᱠᱟᱹᱢᱤ ᱨᱮᱜᱮ ᱵᱚᱱ ᱞᱟᱜᱟᱣᱮᱫ ᱠᱚᱣᱟ᱾ ᱜᱩᱡᱩᱜ ᱦᱟᱹᱵᱤᱡ ᱦᱚᱸ ᱥᱤᱢ ᱫᱚ ᱦᱟᱸᱜ ᱵᱚᱱ ᱞᱟᱜᱟᱣᱮᱫ ᱠᱚᱜᱮᱭᱟ᱾ ᱚᱠᱚᱭ ᱠᱚᱫᱚ ᱦᱚᱭᱛᱳ ᱴᱚᱴᱷᱟ ᱠᱚᱨᱮ ᱥᱤᱢ ᱦᱚᱸ ᱢᱟᱱᱥᱤᱠ ᱵᱚᱱ ᱮᱢᱟ ᱵᱚᱸᱜᱟ ᱵᱩᱨᱩ ᱴᱷᱮᱱ, ᱟᱫᱚ ᱚᱱᱟ ᱠᱚ ᱟᱵᱚᱣᱟᱜ ᱥᱚᱯᱷᱚᱞ ᱞᱮᱱᱠᱷᱟᱱ ᱦᱚᱭᱛᱳ ᱟᱫᱚ ᱵᱚᱸᱜᱟ ᱵᱩᱨᱩ ᱠᱟᱹᱢᱤ ᱠᱚᱨᱮ ᱥᱤᱢ ᱦᱚᱸ ᱢᱟᱱᱥᱤᱠ ᱮᱢ ᱠᱟᱛᱮ ᱵᱚᱱ ᱦᱟᱞᱟ ᱦᱟᱞᱟ ᱫᱩᱜᱩᱜ ᱜᱮᱭᱟ ᱥᱮᱵᱚᱱ ᱞᱟᱲᱟ ᱫᱩᱜᱩᱜ ᱜᱮᱭᱟ ᱟᱨᱠᱤ᱾ ᱟᱨ ᱮᱢᱱᱤ ᱛᱮᱦᱚᱸ ᱟᱵᱚ ᱨᱮᱫᱚ ᱡᱟᱦᱟᱸ ᱥᱟᱞᱮ ᱨᱮᱵᱚᱱ ᱵᱚᱸᱜᱟ ᱵᱩᱨᱩᱜ ᱠᱟᱱᱟ, ᱚᱱᱟ ᱥᱟᱞᱮ ᱵᱚᱸᱜᱟ ᱵᱩᱨᱩ ᱨᱮᱦᱚᱸ ᱥᱤᱢ ᱫᱚ ᱦᱟᱸᱜ ᱞᱟᱹᱠᱛᱤᱭᱟᱵᱚᱱ ᱜᱮᱭᱟ᱾ ᱩᱱᱠᱷᱟᱱ ᱜᱮ ᱵᱚᱸᱜᱟ ᱵᱩᱨᱩ ᱵᱚᱱ ᱫᱤᱱ ᱵᱚᱱ ᱜᱚᱴᱟ ᱞᱮᱠᱷᱟᱱ ᱜᱮ ᱟᱫᱚ ᱥᱤᱢ ᱠᱚᱫᱚ ᱱᱟᱦᱟᱜ ᱟᱹᱛᱩ ᱚᱲᱟᱜ ᱠᱚᱨᱮ ᱜᱮᱵᱚᱱ ᱯᱟᱸᱡᱟ ᱠᱚᱣᱟ ᱟᱨᱠᱤ, ᱥᱮ ᱚᱠᱚᱭ ᱠᱚᱴᱷᱮᱱ ᱢᱮᱱᱟᱜ ᱠᱚᱣᱟ᱾ ᱥᱚ ᱡᱟᱭᱦᱳᱠ, ᱟᱫᱚ ᱟᱹᱥᱩᱞ ᱠᱚᱠᱚ ᱛᱟᱦᱮᱱ ᱠᱷᱟᱱ ᱚᱲᱟᱜ ᱠᱚᱨᱮ ᱱᱟᱯᱟᱭ ᱠᱟᱛᱷᱟ, ᱟᱨ ᱵᱟᱝᱠᱷᱟᱱ ᱫᱚ ᱦᱟᱸᱜ ᱠᱤᱨᱤᱧ ᱠᱟᱛᱮ ᱦᱚᱸᱵᱚᱱ ᱵᱚᱸᱜᱟ ᱵᱩᱨᱩᱜ ᱜᱮᱭᱟ᱾ ᱟᱫᱚ ᱡᱟᱦᱮᱨ ᱨᱮᱦᱚᱸ ᱦᱟᱸᱜ ᱚᱱᱠᱟ ᱜᱮ ᱥᱤᱢ ᱠᱚᱫᱚ ᱵᱚᱱ ᱞᱟᱜᱟᱣᱮᱫ ᱠᱚᱜᱮᱭᱟ ᱵᱚᱸᱜᱟ ᱵᱩᱨᱩᱜ ᱠᱚᱨᱮ ᱫᱚ᱾ ᱦᱮᱸ, ᱚᱱᱟ ᱦᱚᱛᱮᱡ ᱛᱮᱜᱮ ᱟᱫᱚ ᱚᱱᱟ ᱵᱚᱸᱜᱟ ᱵᱩᱨᱩ ᱥᱤᱢ ᱠᱟᱛᱷᱟ ᱫᱚᱧ ᱛᱷᱩᱛᱤᱭᱮᱫ ᱛᱟᱵᱚᱱᱟ ᱟᱨᱠᱤ᱾ ᱡᱮᱢᱚᱱ ᱟᱵᱚ ᱫᱚ ᱱᱚᱜᱼᱚᱭ ᱱᱟᱦᱟᱜ ᱦᱚᱭᱛᱳ ᱵᱟᱦᱟ ᱚᱠᱛᱚ ᱨᱮᱦᱚᱸ ᱦᱟᱸᱜ ᱥᱤᱢ ᱫᱚᱵᱚᱱ ᱞᱟᱜᱟᱭᱮᱫ ᱠᱚᱜᱮᱭᱟ, ᱢᱟᱜ ᱢᱚᱬᱮ ᱨᱮᱦᱚᱸ ᱵᱚᱱ ᱞᱟᱜᱟᱭᱮᱫ ᱠᱚᱣᱟ, ᱢᱟᱜᱽ ᱥᱤᱢ ᱮᱛᱚᱦᱚᱵ ᱫᱚ ᱢᱟᱜᱽ ᱥᱤᱢ ᱠᱷᱚᱱ ᱜᱮ ᱦᱟᱸᱜ ᱵᱚᱸᱜᱟ ᱵᱩᱨᱩ ᱫᱚᱵᱚᱱ ᱮᱦᱚᱵ ᱮᱫᱟ᱾ ᱦᱮᱸ, ᱢᱟᱜᱽ ᱵᱚᱸᱜᱟ ᱠᱷᱚᱱ ᱜᱮ ᱦᱟᱸᱜ ᱵᱚᱱ ᱮᱦᱚᱵ ᱮᱫᱟ, ᱢᱟᱜᱽ ᱵᱚᱸᱜᱟ ᱨᱮᱜᱮ ᱥᱤᱢ ᱠᱚᱦᱚᱸ ᱵᱚᱱ ᱞᱟᱜᱟᱣᱮᱫ ᱠᱚᱜᱮᱭᱟ᱾ ᱟᱨ ᱢᱟᱜᱽ ᱵᱚᱸᱜᱟ ᱨᱮᱫᱚ ᱠᱷᱟᱹᱞᱤ ᱥᱤᱢ ᱢᱚᱛᱚ ᱫᱚ ᱵᱟᱝ, ᱩᱱᱠᱩᱣᱟᱜ ᱵᱮᱞᱮ ᱦᱚᱸᱵᱚᱱ ᱞᱟᱜᱟᱣ ᱜᱮᱭᱟ ᱵᱚᱸᱜᱟ ᱵᱩᱨᱩ ᱠᱟᱹᱢᱤ ᱨᱮ᱾ ᱦᱮᱸ, ᱡᱮᱢᱚᱱ ᱥᱚᱦᱨᱟᱭ ᱥᱚᱢᱚᱭ ᱦᱚᱸ ᱡᱟᱦᱟᱸ ᱥᱮᱫ ᱟᱵᱚᱱ ᱜᱚᱴ ᱯᱩᱡᱟᱹ ᱢᱮᱱᱟᱜ ᱛᱟᱵᱚᱱᱟ ᱥᱮ ᱜᱚᱴ ᱵᱚᱸᱜᱟ ᱵᱩᱨᱩ, ᱟᱫᱚ ᱩᱱ ᱦᱚᱸ ᱵᱮᱞᱮ ᱫᱚ ᱦᱟᱸᱜ ᱵᱚᱱ ᱞᱟᱜᱟᱣ ᱛᱮ ᱜᱟᱹᱭ ᱰᱟᱝᱨᱤ ᱠᱚᱵᱚᱱ ᱟᱫᱷᱨᱟ ᱦᱚᱪᱚ ᱠᱚᱣᱟ᱾ ᱛᱟᱨᱯᱚᱨ ᱱᱚᱜᱼᱚᱭ ᱡᱟᱱᱛᱷᱟᱲ ᱥᱮᱴᱮᱨᱚᱜ ᱛᱟᱵᱚᱱᱟ, ᱡᱟᱱᱛᱷᱟᱲ ᱯᱚᱨᱚᱵᱽ ᱨᱮᱦᱚᱸ ᱥᱤᱢ ᱫᱚ ᱦᱟᱸᱜ ᱵᱚᱱ ᱞᱟᱜᱟᱭᱮᱫ ᱠᱚᱜᱮᱭᱟ᱾ ᱚᱱᱟ ᱥᱟᱶᱛᱮ ᱟᱨᱚ ᱮᱴᱟᱜ ᱤᱭᱟᱹ ᱠᱚᱦᱚᱸ ᱢᱮᱱᱟᱜ ᱠᱚᱛᱟ ᱵᱚᱱ ᱜᱮᱭᱟ, ᱫᱟᱲᱮ ᱠᱚᱦᱚᱸ ᱢᱮᱱᱟᱜ ᱠᱚᱜᱮᱭᱟ, ᱵᱟᱝ ᱢᱮᱱᱛᱮ ᱫᱚ ᱵᱟᱝ᱾ ᱡᱮᱢᱚᱱ ᱥᱩᱠᱨᱤ ᱠᱚ, ᱠᱤᱝᱵᱟ ᱡᱟᱠᱮ ᱡᱮᱢᱚᱱ ᱫᱚ ᱢᱮᱨᱚᱢ ᱵᱚᱫᱟ ᱦᱚᱸᱵᱚᱱ ᱞᱟᱜᱟᱣ ᱠᱚᱜᱮᱭᱟ᱾ ᱦᱳᱭ, ᱟᱨ ᱚᱱᱠᱟ ᱜᱮ ᱦᱟᱸᱜ ᱡᱮᱢᱚᱱ ᱟᱹᱥᱟᱹᱲᱤᱭᱟᱹ, ᱱᱚᱜᱼᱚᱭ ᱟᱥᱟᱲ ᱵᱚᱸᱜᱟ ᱨᱮᱫᱚ ᱟᱹᱥᱟᱹᱲᱤᱭᱟᱹ ᱵᱚᱸᱜᱟ ᱵᱩᱨᱩ ᱢᱮᱱᱟᱜ ᱛᱟᱵᱚᱱ, ᱩᱱᱠᱩ ᱨᱮᱦᱚᱸ ᱥᱤᱢ ᱫᱚᱵᱚᱱ ᱞᱟᱜᱟᱣ ᱠᱚᱜᱮᱭᱟ᱾ ᱛᱚ ᱢᱮᱱ ᱢᱤᱫ ᱠᱟᱛᱷᱟ ᱛᱮ ᱞᱟᱹᱭ ᱞᱮᱠᱷᱟᱱ ᱫᱚ ᱟᱵᱚᱣᱟᱜ ᱵᱚᱸᱜᱟ ᱵᱩᱨᱩ ᱠᱟᱹᱢᱤ ᱨᱮᱫᱚ ᱥᱤᱢ ᱫᱚ ᱱᱤᱦᱟᱹᱛ ᱜᱮ ᱞᱟᱹᱠᱛᱤᱭᱟ᱾ ᱚᱱᱟᱛᱮ ᱟᱫᱚ ᱥᱤᱢ ᱟᱹᱥᱩᱞ ᱨᱮᱱᱟᱜ ᱞᱟᱹᱠᱛᱤ ᱦᱚᱸ ᱢᱮᱱᱟᱜ ᱟᱠᱟᱫᱟ᱾ ᱟᱨ ᱱᱤᱛᱚᱜ ᱫᱚ ᱥᱚᱨᱠᱟᱨ ᱛᱚᱨᱚᱯᱷ ᱠᱷᱚᱱ ᱦᱚᱸ ᱥᱤᱢ ᱟᱹᱥᱩᱞ ᱨᱮᱱᱟᱜ ᱠᱟᱹᱣᱰᱤ ᱠᱚᱫᱚ ᱞᱳᱱ ᱫᱚᱭ ᱮᱢᱚᱜ ᱠᱟᱱ ᱜᱮᱭᱟ᱾ ᱛᱚᱵᱮ ᱢᱮᱱᱠᱷᱟᱱ ᱟᱫᱚ ᱩᱱᱤ ᱫᱚ ᱮᱴᱟᱜ ᱨᱚᱠᱚᱢ ᱥᱤᱢ ᱟᱨᱠᱤ, ᱡᱟᱦᱟᱸ ᱫᱚ ᱟᱵᱚᱨᱮᱱ ᱵᱚᱸᱜᱟ ᱵᱩᱨᱩ ᱫᱚ ᱵᱟᱠᱚ ᱜᱟᱱᱚᱜᱼᱟ᱾ ᱟᱫᱚ ᱤᱧ ᱫᱩᱧ ᱱᱮᱦᱚᱨ ᱟᱵᱚᱱ ᱠᱟᱱᱟ, ᱟᱵᱚ ᱫᱚ ᱡᱮᱢᱚᱱ ᱫᱮᱥᱤ ᱥᱤᱢ ᱜᱮᱵᱚᱱ ᱟᱹᱥᱩᱞ ᱠᱚᱢᱟ, ᱡᱟᱦᱟᱸ ᱞᱮᱠᱟᱱ ᱠᱚ ᱟᱵᱚᱨᱮᱱ ᱵᱚᱸᱜᱟ ᱵᱩᱨᱩ ᱠᱟᱹᱢᱤ ᱠᱚᱨᱮ ᱠᱚ ᱞᱟᱜᱟᱜᱼᱟ᱾ ᱟᱨ ᱫᱮᱥᱤ ᱥᱤᱢ ᱫᱚ ᱦᱟᱸᱜ ᱠᱚ ᱞᱟᱜᱟᱜ ᱜᱮᱛᱟ ᱵᱚᱱᱟ᱾ ᱢᱟ ᱮᱱᱠᱷᱟᱱ ᱟᱫᱚ ᱚᱱᱟ ᱦᱩᱰᱤᱧ ᱥᱟᱺᱦᱤᱡ ᱵᱷᱤᱰᱤᱭᱳ ᱫᱚ ᱱᱚᱰᱮ ᱜᱤᱧ ᱢᱩᱪᱟᱹᱫ ᱦᱟᱛᱟᱲ ᱮᱫᱟ᱾ ᱢᱟ ᱮᱱᱠᱷᱟᱱ ᱫᱚᱦᱲᱟ ᱛᱮ ᱥᱟᱱᱟᱢ ᱠᱚᱜᱮ ᱥᱤᱵᱤᱞ ᱜᱚᱰ ᱡᱚᱦᱟᱨ᱾ ᱪᱟᱞ ᱠᱟᱛᱮ ᱟᱨ ᱫᱩᱞᱟᱹᱲ ᱛᱷᱩᱢ ᱪᱟᱞ ᱠᱟᱛᱮ ᱜᱮ ᱱᱚᱰᱮ ᱫᱚ ᱱᱚᱣᱟ ᱵᱷᱤᱰᱤᱭᱳ ᱫᱚ ᱢᱩᱪᱟᱹᱫ ᱦᱟᱛᱟᱲ ᱮᱫᱟ᱾ ᱢᱟ ᱮᱱᱠᱷᱟᱱ ᱠᱟᱛᱷᱟ ᱠᱚᱯᱮ ᱠᱩᱥᱤᱭᱟᱜ ᱛᱤᱧ ᱠᱷᱟᱱ ᱫᱚ ᱜᱟᱛᱮ ᱠᱚᱴᱷᱮᱱ ᱥᱮᱭᱟᱨ ᱠᱟᱜ ᱯᱮ᱾ ᱟᱨ ᱱᱚᱣᱟ ᱱᱚᱝᱠᱟᱱ ᱟᱨᱦᱚᱸ ᱱᱟᱯᱟᱭ ᱱᱟᱯᱟᱭ ᱛᱷᱩᱛᱤ ᱠᱚ ᱧᱟᱢ ᱞᱟᱹᱜᱤᱫ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱪᱮᱱᱮᱞ ᱫᱚ ᱥᱟᱵᱥᱠᱨᱟᱭᱤᱵ ᱠᱟᱹᱛᱤᱧ ᱯᱮ᱾